ᱱᱚᱣᱟ ᱥᱤᱧᱚᱛ ᱫᱤᱥᱚᱢ ᱨᱮᱱ ᱟᱹᱫᱤᱵᱟᱹᱥᱤ ᱠᱚ ᱟᱞᱟᱜᱽ ᱛᱮ ᱫᱷᱚᱨᱚᱢ ᱠᱚᱞᱚᱢ ᱠᱳᱰ ᱵᱟᱝ ᱠᱷᱟᱹᱛᱤᱨ ᱡᱚᱵᱚᱨ ᱛᱮ ᱮᱴᱟᱜ ᱫᱷᱚᱨᱚᱢ ᱨᱮᱠᱚ ᱥᱮᱞᱮᱫᱮᱫ ᱠᱚᱣᱟ᱾ ᱢᱮᱱᱫᱚ ᱟᱹᱫᱤᱵᱟᱹᱥᱤ ᱜᱟᱛᱟᱠ ᱨᱮᱱ ᱦᱚᱲ ᱠᱚ ᱦᱤᱱᱫᱩ, ᱢᱩᱥᱞᱤᱢ, ᱥᱤᱠᱷ, ᱡᱚᱭᱱᱚ ᱱᱚᱝᱠᱟ ᱞᱮᱠᱟᱱ ᱮᱴᱟᱜ ᱫᱷᱚᱨᱚᱢ ᱨᱮ, ᱡᱟᱦᱟᱸ ᱠᱷᱟᱹᱛᱤᱨ ᱟᱹᱫᱤᱵᱟᱹᱥᱤ ᱠᱚ ᱟᱠᱚᱣᱟᱜ ᱥᱮᱪᱮᱫᱚᱜ ᱚᱠᱛᱚ ᱥᱮ ᱩᱛᱱᱟᱹᱣ ᱰᱟᱦᱟᱨ ᱥᱮᱱ ᱞᱟᱦᱟᱱᱛᱤ ᱪᱟᱞᱟᱜ ᱚᱠᱛᱚ ᱨᱮᱦᱚᱸ ᱟᱭᱢᱟ ᱞᱮᱠᱟᱱ ᱮᱴᱠᱮᱴᱚᱬᱮ ᱜᱮ ᱥᱤᱨᱡᱟᱹᱜ ᱠᱟᱱᱟ᱾ ᱟᱨ ᱚᱱᱟ ᱠᱚ ᱵᱤᱨᱩᱫᱷ ᱠᱟᱛᱮ ᱜᱮ ᱵᱷᱟᱨᱚᱛ ᱫᱤᱥᱚᱢ ᱨᱮᱱ ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱨᱟᱥᱴᱨᱤᱭᱚ ᱱᱮᱛᱟ ᱥᱟᱞᱠᱷᱟᱱ ᱢᱩᱨᱢᱩ ᱟᱹᱭᱩᱨ ᱥᱩᱛᱩᱜ ᱛᱮ ᱞᱮᱛᱟᱲ ᱜᱮ ᱚᱠᱟ ᱞᱮᱠᱟᱨᱮ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱚᱞᱚᱢ ᱠᱳᱰ ᱧᱟᱢᱚᱜᱼᱟ, ᱚᱱᱟ ᱤᱫᱤ ᱠᱟᱛᱮ ᱞᱮᱛᱟᱲ ᱜᱮ ᱥᱤᱧ ᱧᱤᱫᱟᱹᱭ ᱦᱩᱞᱥᱟᱹᱭᱮᱜᱼᱟ᱾ ᱢᱮᱱᱠᱷᱟᱱ ᱥᱟᱞᱠᱷᱟᱱ ᱢᱩᱨᱢᱩᱣᱟᱜ ᱫᱟᱹᱵᱤ ᱵᱟᱝᱢᱟ ᱠᱚᱝᱜᱨᱮᱥ ᱥᱚᱨᱠᱟᱨ ᱟᱢᱚᱞ ᱨᱮ, ᱢᱮᱱᱫᱚ 1991 ᱥᱟᱹᱦᱤᱛ ᱨᱮ ᱱᱚᱝᱠᱟ ᱞᱮᱠᱟᱱ ᱫᱟᱹᱵᱤ ᱫᱟᱵᱟ ᱜᱮ ᱛᱟᱦᱮᱸ ᱠᱟᱱᱟ, ᱡᱟᱦᱟᱸ ᱚᱠᱛᱚ ᱨᱮᱫᱚ ᱟᱹᱫᱤᱵᱟᱹᱥᱤ ᱠᱚ ᱟᱯᱱᱟᱨᱟᱜ ᱫᱷᱚᱨᱚᱢ ᱠᱷᱚᱱᱮ ᱥᱟᱦᱟ ᱟᱠᱟᱫ ᱠᱚᱣᱟ᱾ ᱚᱱᱠᱟ ᱞᱮᱠᱟᱜᱮ ᱱᱟᱦᱟᱜ ᱚᱠᱛᱚ ᱢᱮᱱᱫᱚ ᱱᱤᱛ ᱡᱟᱦᱟᱸᱭ ᱵᱷᱟᱨᱚᱛ ᱥᱚᱨᱠᱟᱨ ᱢᱮᱱᱟᱭᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱦᱚᱸ ᱟᱹᱫᱤᱵᱟᱹᱥᱤ ᱠᱚᱣᱟᱜ ᱫᱷᱚᱨᱚᱢ ᱠᱚᱞᱚᱢ ᱠᱳᱰ ᱤᱫᱤ ᱠᱟᱛᱮ ᱱᱟᱥᱮ ᱦᱚᱸ ᱵᱟᱭ ᱦᱩᱫᱤᱥᱮᱜᱼᱟ᱾ ᱢᱮᱱᱠᱷᱟᱱ ᱟᱹᱫᱤᱵᱟᱹᱥᱤ ᱠᱚ 2011 ᱥᱟᱹᱦᱤᱛ ᱨᱮ 50 ᱞᱟᱠᱷ ᱠᱷᱚᱱ ᱡᱟᱹᱥᱛᱤ ᱟᱹᱫᱤᱵᱟᱹᱥᱤ ᱦᱚᱲ ᱠᱚ ᱥᱟᱨᱱᱟ ᱫᱷᱚᱨᱚᱢ ᱠᱚᱞᱚᱢ ᱠᱳᱰ ᱠᱚ ᱚᱞ ᱞᱮᱜᱼᱟ, ᱡᱟᱦᱟᱸ ᱨᱮ ᱡᱚᱭᱱᱚ ᱠᱚ 44 ᱞᱟᱠᱷ ᱠᱚ ᱚᱞ ᱞᱮᱜᱼᱟ᱾ ᱢᱮᱱᱠᱷᱟᱱ ᱩᱱᱠᱩ ᱫᱚ ᱟᱠᱚᱣᱟᱜ ᱢᱳᱣᱞᱤᱠ ᱚᱫᱷᱤᱠᱟᱨ ᱠᱚ ᱧᱟᱢ ᱠᱮᱜᱼᱟ, ᱢᱮᱱᱠᱷᱟᱱ ᱟᱹᱫᱤᱵᱟᱹᱥᱤ ᱠᱚ ᱱᱤᱛ ᱨᱮᱦᱚᱸ ᱞᱤᱪᱟᱹᱲ ᱥᱮ ᱪᱷᱩᱰᱟᱨ ᱨᱮᱜᱮ ᱢᱮᱱᱟᱜ ᱟᱠᱟᱫ ᱠᱚᱣᱟ᱾ ᱟᱨ ᱚᱱᱠᱟ ᱞᱮᱠᱟᱜᱮ ᱵᱷᱟᱨᱚᱛ ᱥᱚᱨᱠᱟᱨ ᱛᱮᱨᱟᱝ ᱠᱟᱛᱮᱫ ᱟᱹᱫᱤᱵᱟᱹᱥᱤ ᱨᱟᱥᱴᱨᱤᱭᱚ ᱱᱮᱛᱟ ᱥᱟᱞᱠᱷᱟᱱ ᱢᱩᱨᱢᱩᱭ ᱞᱟᱹᱭ ᱠᱮᱜᱼᱟ ᱵᱷᱟᱨᱚᱛ ᱥᱚᱨᱠᱟᱨ ᱵᱤᱨᱩᱫᱷ ᱨᱮ᱾ दिसंबर 2023 को भारत बंद करेंगे, रेल रोड चक्का जाम करेंगे। अभी हाल में सरना धर्म के लिए माननीय प्रधानमंत्री का उलीहातू दौरा, महामहिम राष्ट्रपति का बारीपदा दौरा भी बेकार साबित हुआ। और ऐसी स्थिति में यदि अभी भी सरना धर्म कोड हमें नहीं मिलेगा, तो जोर जबरदस्ती हम लोगों को हिंदू, मुसलमान, ईसाई बनाया जाएगा। ये हमारी धार्मिक गुलामी का मामला बन जाता है। और सरना धर्म के जो धर्म स्थल हैं, मारंग बुरु जो पारसनाथ पहाड़ गिरिडीह में है, लुगू बुरु जो लालपनिया बोकारो में है, अयोध्या बुरु पुरुलिया जिला बंगाल में है, हम इसकी रक्षा के लिए भी कटिबद्ध हैं। और 10 दिसंबर को मारंग बुरु बचाओ सेंगेल यात्रा पारसनाथ पहाड़ गिरिडीह में हम लोग लाखों की संख्या में जमा होंगे। चूँकि झारखंड के माननीय मुख्यमंत्री हेमंत सोरेन ने 5 जनवरी 2023 को भारत सरकार को चिट्ठी लिख के दे दिया कि मारंग बुरु जैन धर्म वालों का है, तो हमारा इसके खिलाफ है। हम लोगों की मांग कि सरकार ने गलत किया है, हमारे ईश्वर को दे दिया है। और अंतिम बात हम कहना चाहते हैं कि कोई भी पार्टी चुनाव जीते, चाहे दिल्ली का चुनाव हो, राज्यों का चुनाव हो, आदिवासी की हार निश्चित है। 75 साल हो गए बीजेपी कांग्रेस की सरकार दिल्ली में चली, लेकिन अभी तक सरना धर्म कोड नहीं मिला, अभी तक आदिवासी भाषाओं को मान्यता नहीं मिली, सीएनटी एसपीटी कानून लागू नहीं होता है, झारखंड में स्थानीय नीति नहीं बनती है, तो बेरोजगार शिक्षित लोगों को रोजगार नहीं मिलती है। इसलिए हम लोगों ने नया नारा दिया है कि आदिवासी समाज को बचाना है तो पार्टियों की गुलामी मत करो, समाज की बात करो। आदिवासी हासा भाषा जाति धर्म रोजगार बचाने का काम करो, मगर जो पार्टी सरना धर्म कोड देगा, हम उसको आदिवासी साथ देंगे, वोट देंगे। ᱡᱟᱦᱟᱸ ᱫᱚ 2011 ᱥᱟᱹᱦᱤᱛ ᱨᱮ ᱱᱩᱱᱟᱹᱜ ᱜᱟᱱ ᱟᱹᱫᱤᱵᱟᱹᱥᱤ ᱦᱚᱲ ᱠᱚ ᱥᱟᱨᱱᱟ ᱫᱷᱚᱨᱚᱢ ᱠᱚᱞᱚᱢ ᱠᱳᱰ ᱠᱚ ᱚᱞ ᱟᱠᱟᱫᱼᱟ, ᱮᱱᱛᱮ ᱨᱮᱦᱚᱸ ᱪᱮᱫᱟᱜ ᱠᱚ ᱟᱹᱫᱤᱵᱟᱹᱥᱤ ᱠᱚ ᱟᱠᱚᱣᱟᱜ ᱫᱷᱚᱨᱚᱢ ᱡᱩᱲᱩ ᱵᱟᱝ ᱠᱚ ᱧᱟᱢᱮᱫᱼᱟ? ᱱᱚᱝᱠᱟ ᱞᱮᱠᱟᱜᱮ ᱨᱟᱸᱪᱤ ᱨᱮᱱᱟᱜ ᱯᱨᱮᱥ ᱢᱤᱴ ᱠᱷᱚᱱ ᱵᱷᱟᱨᱚᱛ ᱥᱚᱨᱠᱟᱨᱮ ᱛᱮᱨᱟᱝ ᱠᱮᱫᱮᱭᱟ᱾ ᱪᱮᱫᱟᱜ ᱥᱮ ᱱᱚᱣᱟ ᱦᱩᱞᱥᱟᱹᱭ ᱥᱮ ᱱᱚᱣᱟ ᱞᱟᱲᱦᱟᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱱᱤᱛ ᱠᱷᱚᱱ ᱫᱚ ᱵᱟᱝ, ᱦᱟᱱᱟ 1951 ᱥᱟᱹᱦᱤᱛ ᱠᱷᱚᱱ ᱜᱮ ᱱᱚᱝᱠᱟ ᱞᱮᱠᱟᱱ ᱞᱮᱛᱟᱲ ᱜᱮ ᱩᱫᱩᱜ ᱠᱟᱜᱼᱟ ᱥᱮ ᱱᱚᱝᱠᱟ ᱞᱮᱠᱟᱱ ᱨᱮᱞᱟ ᱯᱨᱚᱪᱟᱨ ᱠᱟᱹᱢᱤ ᱦᱚᱨᱟ ᱞᱮᱛᱟᱲ ᱜᱮ ᱪᱷᱩᱴᱟᱹᱣ ᱢᱮᱱᱟᱜ ᱟᱠᱟᱫᱮᱭᱟ᱾ ᱟᱨ ᱚᱱᱠᱟ ᱞᱮᱠᱟᱜᱮ ᱛᱮᱦᱮᱧ ᱨᱟᱸᱪᱤ ᱨᱮᱱᱟᱜ ᱯᱨᱮᱥ ᱢᱤᱴ ᱛᱟᱞᱟᱛᱮ ᱞᱟᱹᱭ ᱠᱮᱜᱼᱟ ᱵᱟᱝᱢᱟ ᱵᱷᱟᱨᱚᱛ ᱥᱚᱨᱠᱟᱨ 30 ᱰᱤᱥᱮᱢᱵᱚᱨ 2023 ᱢᱩᱫᱽᱨᱮ ᱱᱚᱝᱠᱟ ᱞᱮᱠᱟᱱ ᱫᱷᱚᱨᱚᱢ ᱠᱚᱞᱚᱢ ᱠᱳᱰ ᱤᱫᱤ ᱠᱟᱛᱮ ᱱᱟᱥᱮ ᱦᱚᱸ ᱵᱟᱭ ᱦᱩᱫᱤᱥ ᱞᱮᱠᱷᱟᱱ 30 ᱰᱤᱥᱮᱢᱵᱚᱨ 2023 ᱥᱟᱹᱦᱤᱛ ᱨᱮ ᱜᱚᱴᱟ ᱵᱷᱟᱨᱚᱛ ᱵᱚᱱᱫ ᱚᱪᱚᱞᱚᱜᱼᱟ ᱢᱮᱱᱛᱮᱭ ᱞᱟᱹᱭ ᱥᱚᱫᱚᱨ ᱟᱠᱟᱫᱼᱟ᱾ ᱨᱟᱸᱪᱤ ᱠᱷᱚᱱ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾